ᱦᱮᱞᱳ᱾ ᱦᱮᱞᱳ᱾ ᱚᱠᱚᱭ ᱠᱟᱱᱟᱢ? ᱵᱟᱢ ᱴᱷᱤᱠᱟᱹᱧ ᱠᱟᱱᱟ? ᱳ, ᱟᱢ ᱛᱤᱥᱚᱜ ᱮᱢ ᱦᱮᱡ ᱮᱱᱟ ᱦᱳᱥᱴᱮᱞ ᱠᱷᱚᱱ? 5 ᱫᱤᱱ ᱦᱩᱭᱱᱟ ᱦᱳᱥᱴᱮᱞ ᱠᱷᱚᱱ ᱦᱮᱡ ᱠᱟᱛᱮ᱾ ᱟᱨ ᱩᱱ ᱠᱷᱚᱱ ᱜᱮ ᱤᱧ ᱠᱚᱞ ᱛᱤᱧ ᱴᱨᱟᱭᱮᱫ ᱢᱮᱭᱟ, ᱵᱟᱴ ᱟᱢ ᱵᱞᱚᱠ ᱞᱤᱥᱴ ᱨᱮᱢ ᱫᱚᱦᱚ ᱟᱠᱟᱫᱟ᱾ ᱪᱮᱫᱟᱜ? ᱩᱠᱩᱨ, ᱵᱟᱝ ᱛᱚ᱾ ᱤᱧ ᱫᱩᱧ ᱵᱚᱠᱟ ᱜᱮᱭᱟ ᱥᱮ ᱪᱮᱫ? ᱤᱧᱟᱹᱜ ᱱᱚᱢᱵᱚᱨ ᱪᱮᱫᱟᱜ ᱵᱞᱚᱠ ᱞᱤᱥᱴ ᱨᱮᱢ ᱫᱚᱦᱚ ᱟᱠᱟᱫᱟ? ᱚᱠᱚᱭ ᱞᱟᱹᱭ ᱠᱟᱜ ᱢᱮᱭᱟ ᱤᱧᱤᱧ ᱵᱞᱚᱠ ᱠᱟᱜ ᱢᱮᱭᱟ? ᱟᱥᱚᱞᱮ ᱥᱮ ᱤᱧᱟᱹᱜ ᱯᱷᱳᱱ ᱜᱮ ᱠᱷᱟᱨᱟᱯ ᱠᱟᱱᱟ᱾ ᱳ, ᱛᱟᱭ ᱱᱟᱠᱤ? ᱮᱴᱟᱜ ᱦᱚᱲᱟᱜ ᱯᱷᱳᱱ ᱛᱮᱫᱚ ᱞᱟᱜᱟᱜ ᱠᱟᱱᱟ ᱠᱚᱞ, ᱟᱨ ᱤᱧᱟᱹᱜ ᱯᱷᱳᱱ ᱵᱮᱞᱟ ᱨᱮᱜᱮ ᱠᱷᱟᱨᱟᱯ ᱟᱠᱟᱱᱟ? ᱪᱮᱫᱟᱜ ᱱᱩᱱᱟᱹᱜ ᱡᱳᱨ ᱛᱮᱢ ᱞᱟᱹᱭ ᱫᱟ, ᱞᱟᱹᱭ ᱢᱮᱥᱮ? ᱟᱪᱪᱷᱟ ᱴᱷᱤᱠ ᱜᱮᱭᱟ, ᱤᱧ ᱥᱟᱹᱨᱤ ᱠᱟᱛᱷᱟ ᱜᱤᱧ ᱞᱟᱹᱭᱟᱢ ᱠᱟᱱᱟ᱾ ᱦᱮᱸ, ᱞᱟᱹᱭ ᱢᱮ, ᱪᱮᱫ ᱥᱟᱹᱨᱤ ᱠᱟᱛᱷᱟ? ᱤᱧ ᱫᱚᱧ ᱵᱟᱯᱞᱟᱣ ᱠᱟᱱᱟ, ᱚᱱᱟ ᱠᱷᱟᱹᱛᱤᱨ ᱛᱮᱧ ᱤᱜᱱᱳᱨᱮᱫ ᱢᱮ ᱛᱟᱦᱮᱱᱟ᱾ ᱛᱚ ᱟᱸᱡᱚᱢ ᱢᱮ, ᱟᱨ ᱛᱤᱦᱤᱧ ᱠᱷᱚᱡ ᱠᱳᱱᱳ ᱫᱤᱱ ᱦᱚᱸ ᱟᱞᱚᱢ ᱯᱷᱳᱱ ᱢᱮᱭᱟ, ᱟᱨ ᱤᱧ ᱫᱚ ᱦᱤᱲᱤᱧ ᱠᱟᱹᱧ ᱢᱮ᱾ ᱪᱮᱫ? ᱪᱮᱫ ᱮᱢ ᱞᱟᱹᱭᱫᱟ ᱱᱚᱣᱟ ᱫᱚ? ᱟᱢ ᱢᱟᱢ ᱞᱟᱹᱭ ᱞᱮᱫᱟ ᱤᱧ ᱦᱳᱥᱴᱮᱞ ᱠᱷᱚᱱᱤᱧ ᱦᱮᱡ ᱞᱮᱱᱠᱷᱟᱱ ᱟᱞᱟᱝᱟᱜ ᱨᱤᱞᱮᱥᱚᱱᱥᱤᱯ ᱨᱮᱱᱟᱜ ᱠᱟᱛᱷᱟ ᱟᱞᱮ ᱚᱲᱟᱜ ᱨᱮᱢ ᱞᱟᱹᱭᱟ᱾ ᱛᱟᱦᱚᱞᱮ ᱪᱮᱫ ᱱᱚᱣᱟ ᱠᱚᱫᱚ ᱮᱲᱮ ᱠᱟᱛᱷᱟ ᱛᱟᱦᱮᱸ ᱠᱟᱱᱟ? ᱥᱚᱨᱤ, ᱤᱠᱟᱹ ᱠᱟᱹᱧ ᱢᱮ, ᱢᱚᱡᱽᱵᱩᱨᱤ ᱛᱮ ᱦᱩᱭᱱᱟ᱾